ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱦᱟᱸᱜ ᱟᱹᱞᱤᱧᱟᱜ ᱢᱚᱱᱮ ᱛᱮᱫᱚ ᱵᱟᱹᱞᱤᱧ ᱵᱮᱱᱟᱣᱮᱫᱼᱟ, ᱢᱤᱫᱴᱟᱝ ᱠᱚᱢᱮᱱᱴ ᱞᱤᱧ ᱯᱟᱲᱦᱟᱣ ᱠᱮᱜᱼᱟ, ᱚᱱᱟ ᱠᱚᱢᱮᱱᱴ ᱠᱷᱚᱡ ᱜᱮ ᱱᱚᱣᱟ ᱵᱷᱤᱰᱤᱭᱳ ᱵᱮᱱᱟᱣ ᱵᱟᱠᱷᱨᱟ ᱢᱚᱱᱮ ᱫᱟᱹᱲ ᱠᱮᱫ ᱛᱟᱹᱞᱤᱧᱟᱭ, ᱚᱱᱟ ᱠᱷᱟᱹᱛᱤᱨ ᱞᱤᱧ ᱵᱷᱟᱹᱵᱤ ᱩᱨᱤᱡ ᱩᱛᱟᱹᱨ ᱠᱮᱜᱼᱟ, ᱵᱟᱝᱟ ᱱᱚᱣᱟ ᱵᱷᱤᱰᱤᱭᱳᱧ ᱵᱮᱱᱟᱣ ᱜᱮᱭᱟ, ᱫᱤᱥᱚᱢ ᱦᱚᱲ ᱥᱟᱢᱟᱝ ᱨᱮ ᱱᱚᱣᱟ ᱵᱷᱤᱰᱤᱭᱳᱧ ᱟᱹᱜᱩᱭ ᱜᱮᱭᱟ᱾ ᱩᱱᱠᱤᱱ ᱪᱮᱫ ᱠᱚᱢᱮᱱᱴ ᱠᱤᱱ ᱚᱞ ᱠᱟᱜᱼᱟ, ᱚᱱᱟ ᱥᱟᱶᱛᱟ ᱦᱚᱲ ᱠᱚ ᱟᱸᱡᱚᱢ ᱞᱮᱜᱮ᱾ ᱟᱹᱰᱤ ᱱᱟᱯᱟᱭ ᱠᱚᱢᱮᱱᱴ ᱠᱤᱱ ᱚᱞ ᱠᱟᱜᱼᱟ᱾ ᱱᱤᱭᱟᱹ ᱞᱟᱦᱟᱨᱮ ᱠᱤᱪᱷᱩᱜᱟᱱ ᱯᱟᱨᱴ, ᱢᱚᱬᱮ ᱜᱚᱴᱟᱝ ᱯᱟᱨᱴ ᱤᱧ ᱵᱮᱱᱟᱣ ᱞᱮᱜᱼᱟ, ᱢᱟᱭᱟᱢ ᱞᱚᱞᱚᱜ ᱠᱟᱱ᱾ ᱛᱚ ᱚᱱᱟ ᱤᱞᱮᱠᱥᱚᱱ ᱢᱟ ᱦᱟᱸᱜ ᱟᱹᱣᱨᱤ ᱪᱟᱵᱟᱜᱼᱟ, ᱢᱮᱱᱫᱚ ᱤᱱᱟᱹᱜ ᱵᱷᱳᱨ ᱫᱚ ᱦᱟᱸᱜ ᱚᱱᱟ ᱯᱟᱨᱴ ᱫᱚ ᱦᱟᱸᱜ ᱪᱟᱹᱞᱩ ᱠᱚᱜ ᱜᱮᱭᱟ, ᱢᱟᱭᱟᱢ ᱢᱟ ᱞᱚᱞᱚᱜ ᱠᱟᱱ ᱜᱮᱭᱟ᱾ ᱛᱚ ᱚᱱᱟ ᱢᱟᱭᱟᱢ ᱞᱚᱞᱚᱜ ᱠᱟᱱ ᱯᱟᱨᱴ 3 ᱵᱷᱤᱰᱤᱭᱳ ᱨᱮ ᱢᱤᱫ ᱠᱚᱢᱮᱱᱴ ᱢᱤᱫ ᱜᱚᱢᱠᱮ ᱛᱤᱠᱤᱱ ᱠᱤᱱ ᱚᱞ ᱞᱮᱜᱼᱟ, ᱞᱚᱠᱷᱢᱚᱬ ᱠᱤᱥᱠᱩ ᱜᱚᱢᱠᱮ ᱛᱤᱠᱤᱱ, ᱟᱹᱰᱤ ᱪᱚᱨᱚᱠ ᱠᱟᱛᱷᱟ ᱠᱤᱱ ᱞᱟᱹᱭ ᱥᱚᱫᱚᱨ ᱞᱮᱜᱼᱟ᱾ ᱚᱱᱠᱟᱱ ᱠᱟᱛᱷᱟ ᱫᱚ ᱟᱹᱞᱤᱧᱟᱜ ᱢᱚᱱᱮ ᱠᱚᱨᱮ ᱦᱚᱸ ᱦᱮᱡ ᱵᱟᱲᱟ ᱟᱠᱟᱱᱟ, ᱢᱮᱱᱠᱷᱟᱱ ᱩᱱᱟᱹᱜ ᱜᱟᱹᱦᱤᱨ ᱥᱟᱺᱦᱤᱡ ᱫᱚ ᱦᱟᱸᱜ ᱵᱟᱹᱞᱤᱧ ᱩᱭᱦᱟᱹᱨ ᱫᱟᱲᱮ ᱠᱟᱣᱜᱼᱟ᱾ ᱟᱹᱠᱤᱱ ᱡᱟᱦᱟᱸ ᱞᱮᱠᱟ ᱠᱤᱱ ᱚᱞ ᱠᱮᱜᱼᱟ, ᱚᱱᱟ ᱠᱚᱢᱮᱱᱴ ᱡᱚᱠᱷᱚᱱ ᱞᱤᱧ ᱯᱟᱲᱦᱟᱣ ᱠᱮᱜᱼᱟ, ᱟᱹᱞᱤᱧ ᱢᱚᱱᱮ ᱵᱷᱤᱛᱤᱨ ᱨᱮ ᱠᱟᱹᱴᱤᱡ ᱜᱟᱹᱦᱤᱨ ᱧᱚᱜ ᱞᱤᱧ ᱩᱭᱦᱟᱹᱨ ᱵᱟᱲᱟ ᱠᱮᱜᱼᱟ᱾ ᱡᱚᱠᱷᱚᱱ ᱥᱟᱹᱨᱤ ᱠᱟᱛᱷᱟ ᱜᱮᱠᱤᱱ ᱚᱞ ᱠᱮᱜᱼᱟ, ᱴᱷᱤᱠᱟᱹ ᱠᱮᱜᱼᱟ ᱞᱤᱧ ᱥᱟᱹᱨᱤ ᱠᱟᱛᱷᱟ ᱜᱮᱠᱤᱱ ᱚᱞ ᱠᱟᱜᱼᱟ, ᱟᱨ ᱚᱱᱟᱜᱮ ᱥᱟᱶᱛᱟ ᱨᱮ ᱪᱟᱞᱟᱜ ᱠᱟᱱᱟ᱾ ᱥᱟᱶᱛᱟ ᱨᱮ ᱚᱱᱠᱟᱱ ᱠᱟᱹᱢᱤ ᱦᱚᱨᱟ ᱪᱟᱞᱟᱜ ᱠᱟᱱ ᱠᱷᱟᱹᱛᱤᱨ ᱡᱟᱦᱟᱸ ᱠᱟᱛᱷᱟ ᱠᱤᱱ ᱚᱞ ᱠᱟᱜᱼᱟ, ᱚᱱᱟ ᱠᱷᱟᱹᱛᱤᱨ ᱜᱮᱛᱚ ᱥᱟᱶᱛᱟ ᱟᱵᱚᱣᱟᱜ ᱩᱱᱟᱹᱜ ᱛᱟᱭᱚᱢ ᱨᱮ, ᱟᱵᱚᱣᱟᱜ ᱠᱷᱮᱨᱣᱟᱲ ᱥᱟᱶᱛᱟ ᱱᱩᱱᱟᱹᱜ ᱛᱟᱭᱚᱢ ᱨᱮ ᱪᱮᱫ ᱠᱷᱟᱹᱛᱤᱨ, ᱪᱮᱫ ᱠᱟᱛᱷᱟ ᱠᱤᱱ ᱚᱞ ᱥᱚᱫᱚᱨ ᱠᱟᱜᱼᱟ, ᱚᱱᱟᱧ ᱯᱟᱲᱦᱟᱣ ᱟᱸᱡᱚᱢ ᱟᱯᱮ ᱠᱷᱟᱱ ᱫᱚ ᱦᱟᱸᱜ ᱯᱮ ᱴᱷᱤᱠᱟᱹ ᱫᱟᱲᱮᱭᱟᱜᱼᱟ᱾ ᱫᱮᱞᱟ ᱛᱚᱵᱮ ᱚᱠᱛᱚ ᱵᱟᱵᱚᱱ ᱵᱤᱞᱚᱢᱟ, ᱩᱱᱠᱤᱱᱟᱜ ᱠᱚᱢᱮᱱᱴ ᱥᱮᱱ ᱵᱚᱱ ᱥᱮᱱᱚᱜᱼᱟ᱾ ᱞᱚᱠᱷᱢᱚᱬ ᱠᱤᱥᱠᱩ ᱜᱚᱢᱠᱮ ᱛᱟᱹᱠᱤᱱ ᱱᱚᱰᱮ ᱠᱤᱱ ᱚᱞ ᱥᱚᱫᱚᱨ ᱠᱟᱜᱼᱟ, ᱚᱠᱚᱭ ᱵᱤᱨᱩᱫᱟᱭ ᱥᱟᱸᱜᱮ ᱦᱚᱲ ᱢᱟ ᱚᱱᱟ ᱜᱷᱟᱢᱟᱜᱷᱩᱞ ᱨᱮᱜᱮ᱾ ᱱᱚᱜᱼᱚᱭ ᱡᱮ ᱡᱟᱦᱟᱸ ᱠᱟᱛᱷᱟ ᱠᱚ ᱟᱹᱞᱤᱧ ᱢᱳᱴᱤᱵᱷᱮᱥᱚᱱᱟᱞ ᱵᱷᱤᱰᱤᱭᱳ ᱞᱮᱠᱟᱛᱮ ᱱᱚᱜᱼᱚᱭ ᱡᱮ ᱵᱷᱤᱰᱤᱭᱳ ᱠᱚᱞᱤᱧ ᱟᱲᱟᱜᱮᱜᱼᱟ, ᱡᱮ ᱥᱟᱶᱛᱟ ᱥᱩᱥᱟᱹᱨᱚᱜ ᱞᱟᱹᱜᱤᱫ ᱟᱨ ᱵᱟᱝ ᱪᱤᱠᱟᱹᱛᱮ ᱟᱵᱚ ᱱᱩᱱᱟᱹᱜ ᱛᱟᱭᱚᱢ ᱨᱮ ᱢᱮᱱᱟᱜ ᱵᱚᱱᱟ, ᱟᱵᱚ ᱱᱮᱛᱟ ᱢᱚᱱᱛᱨᱤ ᱴᱷᱮᱡ ᱚᱠᱟ ᱞᱮᱠᱟ ᱵᱚᱱ ᱥᱳᱥᱚᱱ ᱦᱚᱪᱚᱜ ᱠᱟᱱᱟ, ᱱᱚᱣᱟ ᱠᱚ ᱤᱫᱤ ᱠᱟᱛᱮᱫ ᱠᱤᱪᱷᱩᱜᱟᱱ ᱠᱟᱛᱷᱟᱧ ᱞᱟᱹᱭ ᱥᱚᱫᱚᱨ ᱠᱟᱜᱼᱟ, ᱚᱠᱟ ᱞᱮᱠᱟ ᱱᱮᱛᱟ ᱢᱚᱱᱛᱨᱤ ᱱᱤᱛ ᱚᱠᱟ ᱞᱮᱠᱟ ᱥᱟᱥᱚᱱ ᱠᱚ ᱪᱟᱹᱞᱩ ᱠᱟᱜᱼᱟ᱾ ᱛᱚ ᱱᱚᱣᱟ ᱤᱫᱤ ᱠᱟᱛᱮ ᱤᱧ ᱞᱟᱹᱭ ᱥᱚᱫᱚᱨ ᱞᱮᱜᱼᱟ᱾ ᱚᱱᱟ ᱠᱟᱛᱷᱟ ᱨᱮ ᱱᱩᱠᱤᱱ ᱛᱮᱞᱟ ᱠᱤᱱ ᱮᱢ ᱠᱮᱜᱼᱟ, ᱚᱠᱚᱭ ᱵᱤᱨᱳᱫᱟᱭ ᱥᱟᱸᱜᱮ ᱦᱚᱲ ᱢᱟ ᱚᱱᱟ ᱜᱷᱟᱢᱟᱜᱷᱩᱞ ᱨᱮᱜᱮ᱾ ᱥᱟᱹᱨᱤ ᱠᱟᱛᱷᱟ ᱜᱮᱠᱤᱱ ᱞᱟᱹᱭ ᱠᱮᱜᱼᱟ᱾ ᱚᱠᱚᱭ ᱵᱤᱨᱳᱫᱟᱭ? ᱵᱤᱨᱳᱫᱷ ᱦᱚᱲ ᱟᱹᱞᱤᱧ, ᱟᱞᱮ ᱴᱚᱞᱟ ᱠᱷᱚᱡ ᱟᱹᱞᱤᱧ ᱞᱤᱧ ᱚᱰᱚᱠᱮᱱᱟ, ᱥᱟᱯᱳᱡᱽ, ᱟᱨ ᱢᱤᱫᱴᱟᱝ ᱴᱚᱞᱟ ᱵᱤᱱ ᱪᱟᱞᱟᱜᱼᱟ, ᱚᱸᱰᱮ ᱫᱚ ᱢᱤᱫᱴᱟᱝ ᱦᱚᱸ ᱵᱟᱠᱚ ᱚᱰᱚᱠᱚᱜᱼᱟ᱾ ᱢᱟᱱᱮ ᱯᱚᱧᱪᱟᱭᱮᱛ ᱡᱟᱠ ᱨᱮᱵᱤᱱ ᱯᱟᱱᱛᱮ ᱠᱚ ᱠᱷᱟᱱ ᱫᱚ ᱟᱹᱞᱤᱧ ᱜᱮ ᱵᱤᱨᱳᱫᱷ ᱦᱚᱲ᱾ ᱱᱚᱝᱠᱟ ᱦᱚᱸ ᱞᱟᱹᱭ ᱜᱟᱱᱚᱜᱚᱜᱼᱟ, ᱵᱞᱚᱠ ᱡᱟᱠ ᱨᱮᱵᱤᱱ ᱯᱟᱱᱛᱮ ᱠᱚ ᱠᱷᱟᱱ ᱟᱹᱞᱤᱧ ᱮᱠᱞᱟ ᱜᱮ ᱵᱤᱨᱳᱫᱷ ᱦᱚᱲ᱾ ᱢᱟᱱᱮ ᱰᱤᱥᱴ ᱡᱟᱠᱟᱛ ᱡᱩᱫᱤ ᱵᱤᱱ ᱯᱟᱱᱛᱮ ᱠᱚᱣᱟ, ᱦᱚᱸ ᱠᱤᱪᱷᱩ ᱜᱟᱱ ᱠᱚ ᱚᱰᱚᱠᱚᱜᱼᱟ᱾ ᱛᱤᱱᱟᱹᱜ ᱜᱟᱱ? ᱛᱤᱱᱟᱹᱜ ᱜᱟᱱ ᱠᱚ ᱚᱰᱚᱠᱚᱜᱼᱟ? ᱢᱤᱫ ᱦᱚᱲ, ᱵᱟᱨ ᱦᱚᱲ, ᱯᱮ ᱦᱚᱲ, ᱯᱩᱱ ᱦᱚᱲ, 10 ᱞᱳᱠ ᱜᱟᱱ ᱠᱚ ᱚᱰᱚᱠᱚᱜᱼᱟ, ᱥᱮ 20 ᱞᱳᱠ ᱜᱟᱱ, ᱥᱮ 50 ᱞᱳᱠ ᱜᱟᱱ, ᱵᱟᱠᱷᱟᱡ 100 ᱦᱚᱲ ᱠᱚ ᱚᱰᱚᱠᱚᱜᱼᱟ᱾ ᱤᱱᱟᱹ ᱠᱷᱚᱡ ᱵᱟᱹᱲᱛᱤ ᱢᱟ ᱵᱟᱝᱟ ᱥᱮ᱾ ᱱᱚᱜᱼᱚ ᱱᱚᱝᱠᱟ ᱜᱮ ᱵᱤᱨᱳᱫᱷ ᱦᱚᱲ ᱫᱚ ᱱᱤᱱᱟᱹᱜ, ᱟᱹᱰᱤ ᱠᱚᱢ ᱜᱮᱭᱟ ᱠᱚ᱾ ᱢᱮᱱᱠᱷᱟᱱ ᱛᱟᱦᱮᱱ ᱠᱟᱱᱟ ᱵᱚᱱ ᱛᱤᱱᱟᱹᱜ? ᱢᱤᱫᱴᱟᱝ ᱴᱚᱞᱟ ᱨᱮᱜᱮ ᱛᱚ ᱛᱤᱱᱟᱹᱜ ᱠᱟᱛᱮᱫ ᱵᱚᱱ ᱛᱟᱦᱮᱱ ᱠᱟᱱᱟ? ᱢᱟᱱᱮ ᱡᱟᱦᱟᱸ ᱛᱤᱱᱟᱹᱜ ᱢᱤᱫᱴᱟᱝ ᱴᱚᱞᱟ ᱨᱮᱵᱚᱱ ᱛᱟᱦᱮᱱ ᱠᱟᱱᱟ, ᱤᱱᱟᱹᱜ ᱦᱚᱲ ᱵᱤᱨᱩᱫᱷ ᱦᱚᱸ ᱵᱟᱠᱚ ᱵᱤᱨᱩᱫᱷᱟ᱾ ᱤᱱᱟᱹᱜ ᱦᱚᱲ ᱵᱤᱨᱩᱫᱷ ᱵᱟᱠᱷᱨᱟ ᱚᱰᱚᱠᱚᱜ ᱟᱹᱰᱤ ᱢᱩᱥᱠᱤᱞ ᱜᱮᱭᱟ᱾ ᱴᱷᱤᱠ ᱜᱮᱭᱟ, ᱛᱚ ᱚᱠᱚᱭ ᱵᱤᱨᱩᱫᱷᱟᱭ? ᱥᱟᱸᱜᱮ ᱦᱚᱲ ᱢᱟ ᱚᱱᱟ ᱜᱷᱟᱢᱟᱜᱷᱳᱞ ᱨᱮᱜᱮ ᱟᱵᱚᱨᱮᱱ ᱜᱮ ᱱᱮᱛᱟ, ᱟᱵᱚᱨᱮᱱ ᱜᱮ ᱠᱩᱡᱤ ᱱᱮᱛᱟ, ᱟᱵᱚᱨᱮᱱ ᱜᱮ ᱮᱡᱮᱱᱴ᱾ ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱫᱟ᱾ ᱤᱞᱮᱠᱥᱚᱱ ᱡᱚᱠᱷᱚᱱ ᱥᱮᱴᱮᱨᱚᱜᱼᱟ, ᱱᱮᱛᱟ ᱦᱚᱸ ᱟᱵᱚᱨᱮᱱ ᱜᱮ᱾ ᱟᱪᱪᱷᱟ, ᱠᱩᱡᱤ ᱱᱮᱛᱟ ᱡᱟᱦᱟᱸᱭ ᱠᱚ ᱛᱟᱦᱮᱱᱟ, ᱩᱱᱠᱩ ᱦᱚᱸ ᱟᱵᱚᱨᱮᱱ ᱜᱮ᱾ ᱩᱱᱤ ᱡᱮ ᱱᱮᱛᱟ ᱡᱟᱦᱟᱸ ᱛᱤᱥ ᱴᱚᱞᱟ ᱛᱮ ᱦᱤᱡᱩᱜ ᱟᱭ, ᱩᱱᱤ ᱦᱟᱸᱜ ᱮ ᱞᱟᱹᱭ ᱟᱠᱚᱣᱟᱭ, ᱵᱷᱟᱹᱜᱤ ᱵᱷᱟᱹᱜᱤ ᱠᱟᱛᱷᱟ ᱦᱟᱸᱜ ᱮ ᱡᱟᱣᱨᱟ ᱠᱟᱛᱮ ᱮ ᱞᱟᱹᱭ ᱟᱠᱚᱣᱟᱭ᱾ ᱛᱚ ᱚᱱᱟ ᱠᱟᱛᱷᱟ ᱨᱮᱦᱚᱸ ᱟᱹᱰᱤ ᱜᱟᱱ ᱥᱚᱦᱚᱢᱚᱛᱤ ᱠᱚ ᱛᱟᱦᱮᱱᱟ, ᱟᱹᱰᱤ ᱠᱚ ᱠᱩᱥᱤᱜᱼᱟ, ᱵᱟᱝᱟ ᱠᱟᱛᱷᱟ ᱱᱩᱭ ᱱᱚᱣᱟ ᱠᱟᱛᱷᱟᱭ ᱞᱟᱹᱭ ᱠᱮᱜᱼᱟ, ᱱᱚᱣᱟ ᱠᱟᱹᱢᱤ ᱦᱚᱨᱟᱭ ᱠᱚᱨᱟᱣᱟᱭ᱾ ᱛᱚ ᱟᱵᱚᱨᱮᱱ ᱜᱮ ᱦᱟᱸᱜ ᱱᱮᱛᱟ, ᱟᱵᱚᱨᱮᱱ ᱜᱮ ᱠᱩᱡᱤ ᱱᱮᱛᱟ, ᱚᱱᱟ ᱛᱟᱞᱟ ᱨᱮ ᱦᱟᱸᱜ ᱟᱵᱚ ᱴᱚᱞᱟ ᱵᱷᱤᱛᱤᱨ ᱨᱮ ᱦᱟᱸᱜ ᱚᱠᱚᱭ ᱠᱚ ᱛᱟᱨ ᱠᱚ ᱞᱟᱹᱭᱟ, ᱵᱟᱝᱟ ᱱᱩᱭ ᱟᱹᱰᱤ ᱵᱮᱥ ᱦᱚᱲ ᱠᱟᱱᱟᱭ᱾ ᱪᱮᱫᱟᱜ ᱥᱮ ᱱᱟᱣᱟᱭ ᱪᱩᱯᱩᱫ ᱠᱟᱜᱼᱟᱭ ᱦᱟᱸᱜ, ᱩᱱᱤ ᱫᱚ ᱢᱟᱲᱟᱝ ᱨᱮᱦᱚᱸ ᱚᱱᱟ ᱫᱚ ᱵᱟᱵᱚᱱ ᱧᱮᱞ ᱠᱟᱫᱮᱭᱟ, ᱩᱱᱤ ᱛᱤᱥ ᱨᱮ ᱛᱟᱨ ᱚᱱᱟ ᱫᱚᱭ ᱡᱚᱢ ᱠᱟᱜᱼᱟᱭ ᱦᱟᱸᱜ ᱩᱱᱤ ᱴᱷᱮᱡ ᱠᱷᱚᱡ ᱯᱩᱭᱥᱟᱹ ᱟᱹᱜᱩ ᱠᱟᱛᱮ, ᱟᱨ ᱵᱟᱠᱷᱟᱡ ᱩᱱᱠᱤᱱ ᱚᱱᱟ ᱠᱤᱱ ᱨᱚᱯᱚᱲ ᱠᱚᱜᱼᱟ, ᱨᱮᱰᱤ ᱠᱚᱢ ᱦᱚᱲ ᱤᱧᱤᱧ ᱥᱮᱱᱚᱜ ᱠᱟᱱᱟ᱾ ᱛᱚ ᱟᱵᱚᱨᱮᱱ ᱜᱮ ᱱᱮᱛᱟ, ᱟᱵᱚᱨᱮᱱ ᱜᱮ ᱠᱩᱡᱤ ᱱᱮᱛᱟ, ᱚᱱᱟ ᱠᱟᱛᱷᱟ ᱠᱤᱱ ᱚᱞ ᱥᱚᱫᱚᱨ ᱠᱟᱜᱼᱟ᱾ ᱟᱵᱚᱨᱮᱱ ᱜᱮ ᱮᱡᱮᱱᱴ, ᱡᱟᱦᱟᱸᱭ ᱮᱡᱮᱱᱴ ᱠᱚ ᱛᱟᱦᱮᱱᱟ ᱩᱱᱠᱩ ᱠᱚᱦᱚᱸ ᱟᱵᱚᱨᱮᱱ ᱜᱮ᱾ ᱟᱪᱪᱷᱟ, ᱪᱷᱟᱹᱛᱤᱠ ᱫᱚ ᱯᱟᱲᱟ ᱨᱮ ᱠᱟᱹᱛᱠᱟᱨ ᱞᱮᱠᱟ ᱴᱟᱠᱟ ᱡᱷᱩᱞᱟᱹ ᱠᱚ ᱥᱟᱵ ᱟᱠᱟᱫᱟ, ᱟᱨ ᱥᱟᱱᱛᱟᱲ ᱞᱟᱲᱠᱟ ᱢᱟᱦᱞᱮ ᱢᱩᱸᱰᱟᱹ ᱮᱠᱷᱮᱱ ᱵᱟᱲᱜᱮ ᱨᱩᱸᱰᱟᱹ᱾ ᱥᱟᱹᱨᱤ ᱠᱟᱛᱷᱟ ᱵᱤᱱ ᱞᱟᱹᱭ ᱠᱮᱜᱼᱟ ᱜᱚᱢᱠᱮ᱾ ᱪᱷᱟᱹᱛᱤᱠ ᱫᱚ ᱯᱟᱲᱟ ᱨᱮ ᱠᱟᱹᱛᱠᱟᱨ ᱞᱮᱠᱟ ᱴᱟᱠᱟ ᱡᱷᱩᱞᱟᱹ ᱠᱚ ᱥᱟᱵ ᱠᱟᱜᱼᱟ᱾ ᱠᱟᱹᱛᱠᱟᱨ ᱵᱚᱱ ᱵᱟᱰᱟᱭ ᱠᱟᱜ ᱠᱚᱜᱮᱭᱟ, ᱯᱟᱲᱟ ᱨᱮ ᱡᱟᱦᱟᱸ ᱞᱮᱠᱟ ᱥᱟᱺᱰᱤ ᱛᱩᱯᱩᱫ ᱯᱟᱲᱟ ᱨᱮᱵᱚᱱ ᱧᱮᱞᱮᱫ ᱠᱚᱣᱟ, ᱠᱟᱹᱛᱠᱟᱨ ᱫᱚ ᱪᱮᱫ? ᱠᱟᱹᱛᱠᱟᱨ ᱞᱮᱠᱟ ᱫᱟᱬᱟ ᱵᱟᱲᱟᱭᱟ, ᱩᱱᱤ ᱫᱚ ᱴᱟᱠᱟ ᱡᱷᱩᱞᱟᱹᱭ ᱜᱚᱜ ᱠᱟᱜᱼᱟᱭ, ᱟᱨ ᱟᱢ ᱫᱚᱢ ᱛᱩᱯᱩᱫ ᱠᱟᱱᱟ ᱱᱟᱰᱮ᱾ ᱯᱩᱭᱥᱟᱹ ᱫᱚ ᱦᱟᱹᱱᱤ ᱜᱮ ᱦᱟᱸᱜ ᱵᱟᱹᱲᱛᱤ ᱫᱚᱭ ᱞᱟᱵᱷᱚᱭᱮᱜᱼᱟᱭ᱾ ᱠᱟᱹᱛ ᱮ ᱛᱚᱞᱟᱢ ᱠᱟᱱᱟᱭ, ᱟᱢᱮᱢ ᱪᱟᱞᱟᱜ ᱠᱟᱱᱟ ᱵᱟᱹᱡᱤ ᱠᱚ ᱥᱟᱵ, ᱢᱟᱱᱮ ᱩᱱᱤ ᱜᱮ ᱦᱟᱸᱜ ᱡᱷᱚᱛᱚ ᱯᱨᱚᱯᱷᱤᱴ ᱮ ᱦᱟᱛᱟᱣᱮᱜᱼᱟ᱾ ᱟᱢ ᱫᱚ ᱦᱟᱸᱜ ᱫᱟᱲᱮᱜ ᱠᱟᱱ ᱠᱷᱟᱱ ᱟᱨ ᱢᱤᱫᱴᱟᱝ ᱦᱟᱸᱜ ᱥᱟᱺᱰᱤᱢ ᱧᱟᱢ ᱠᱮᱫᱮᱭᱟ, ᱦᱟᱨᱟᱜ ᱠᱟᱱ ᱠᱷᱟᱱ ᱟᱢᱤᱡ ᱥᱟᱺᱰᱤ ᱜᱮ ᱦᱟᱸᱜ ᱮᱢ ᱮᱢ ᱠᱮᱫᱮᱭᱟ, ᱟᱨᱦᱚᱸ ᱚᱱᱟ ᱠᱟᱹᱛ ᱠᱟᱹᱛ ᱯᱩᱭᱥᱟᱹ ᱠᱚᱦᱚᱸ ᱟᱨᱦᱚᱸᱢ ᱮᱢᱮᱫ ᱜᱮᱭᱟ ᱦᱟᱸᱜ᱾ ᱚᱱᱮ ᱚᱱᱠᱟ ᱠᱟᱛᱷᱟ᱾ ᱢᱮᱱᱠᱷᱟᱱ ᱠᱟᱹᱛᱠᱟᱨ ᱫᱚᱭ ᱫᱟᱬᱟ ᱵᱟᱲᱟᱭᱮᱫᱼᱟᱭ, ᱩᱱᱤ ᱜᱮ ᱦᱟᱸᱜ ᱵᱮᱱᱤᱯᱷᱤᱴ ᱨᱮᱫᱚ᱾ ᱚᱱᱠᱟ ᱜᱮ ᱢᱟᱱᱮ ᱡᱟᱦᱟᱸ ᱞᱮᱠᱟ ᱪᱷᱟᱹᱛᱤᱠ ᱠᱚᱫᱚ ᱯᱟᱲᱟ ᱨᱮ ᱠᱟᱹᱛᱠᱟᱨ ᱞᱮᱠᱟ ᱴᱟᱠᱟ ᱡᱷᱩᱞᱟᱹ ᱠᱚ ᱥᱟᱵ ᱟᱠᱟᱫᱼᱟ, ᱟᱨ ᱥᱟᱱᱛᱟᱲ ᱞᱟᱲᱠᱟ ᱢᱟᱦᱞᱮ ᱢᱩᱸᱰᱟᱹ ᱮᱠᱷᱮᱱ ᱵᱟᱲᱜᱮ ᱨᱩᱸᱰᱟᱹ᱾ ᱟᱹᱰᱤ ᱯᱚᱭᱮᱱᱴ ᱠᱟᱛᱷᱟ ᱠᱤᱱ ᱞᱟᱹᱭ ᱥᱚᱫᱚᱨ ᱠᱮᱫ᱾ ᱥᱟᱱᱛᱟᱲ ᱞᱟᱲᱠᱟ ᱢᱟᱦᱞᱮ ᱢᱩᱸᱰᱟᱹ ᱮᱠᱷᱮᱱ ᱵᱟᱲᱜᱮ ᱨᱩᱸᱰᱟᱹ᱾ ᱥᱟᱹᱨᱤ ᱜᱮ ᱵᱟᱲᱜᱮ ᱨᱩᱸᱰᱟᱹ ᱠᱟᱱᱟ ᱵᱚᱱ᱾ ᱫᱩᱠ ᱨᱮᱱᱟᱜ ᱪᱮᱫ ᱦᱚᱸ ᱵᱟᱝᱟ᱾ ᱱᱚᱣᱟ ᱠᱟᱛᱷᱟ ᱟᱸᱡᱚᱢ ᱠᱟᱛᱮ ᱟᱞᱚᱯᱮ ᱟᱹᱲᱤᱥᱚᱜ ᱛᱟᱵᱚᱱᱟ ᱡᱮ ᱵᱟᱲᱜᱮ ᱨᱩᱸᱰᱟᱹ ᱪᱮᱫ ᱠᱷᱟᱹᱛᱤᱨ ᱠᱚ ᱢᱮᱱ ᱠᱮᱜᱼᱟ᱾ ᱫᱩᱠ ᱨᱮᱱᱟᱜ ᱪᱮᱫ ᱦᱚᱸ ᱵᱟᱹᱱᱩᱜᱼᱟ᱾ ᱟᱵᱚ ᱫᱚ ᱮᱠᱷᱮᱱ ᱵᱟᱲᱜᱮ ᱨᱩᱸᱰᱟᱹ ᱠᱟᱱᱟ ᱵᱚᱱ᱾ ᱪᱷᱟᱹᱛᱤᱠ ᱞᱟᱲᱠᱟ ᱢᱟᱦᱞᱮ ᱢᱩᱸᱰᱟᱹ, ᱡᱟᱦᱟᱸ ᱛᱤᱱᱟᱹᱜ ᱜᱮ ᱦᱟᱸᱜ ᱟᱵᱚ ᱟᱹᱫᱤᱵᱟᱹᱥᱤ ᱠᱚ ᱢᱮᱱᱟᱜ ᱵᱚᱱᱟ, ᱡᱷᱚᱛᱚ ᱢᱟᱱᱮ ᱵᱟᱲᱜᱮ ᱨᱩᱸᱰᱟᱹ ᱠᱟᱱᱟ ᱵᱚᱱ᱾ ᱪᱮᱫ ᱠᱷᱟᱹᱛᱤᱨ ᱥᱮ ᱟᱠᱚ ᱢᱟ ᱠᱟᱹᱛᱠᱟᱞ ᱞᱮᱠᱟ ᱴᱟᱠᱟ ᱡᱷᱩᱞᱟᱹ ᱠᱚ ᱜᱚᱜ ᱠᱟᱣᱱᱟ, ᱟᱨ ᱱᱟᱰᱮ ᱫᱚ ᱛᱩᱯᱩᱫ ᱠᱟᱱᱟᱭ ᱚᱠᱚᱭ? ᱟᱵᱚ ᱵᱷᱤᱛᱤᱨ ᱨᱮᱵᱚᱱ ᱛᱩᱯᱩᱫ ᱠᱟᱱᱟ, ᱚᱱᱟ ᱩᱭᱦᱟᱹᱨᱚᱜ ᱛᱟᱵᱚᱱ ᱯᱮ᱾ ᱦᱟᱱᱟ ᱯᱟᱥᱴᱟ ᱨᱤᱱᱤᱡ ᱥᱟᱺᱰᱤ ᱦᱚᱸ ᱟᱵᱚ ᱜᱮ, ᱱᱟᱣᱟ ᱯᱟᱥᱴᱟ ᱨᱤᱱᱤᱡ ᱥᱟᱺᱰᱤ ᱦᱚᱸ ᱟᱵᱚ ᱜᱮ᱾ ᱛᱩᱯᱩᱫ ᱠᱟᱱᱟ ᱵᱚᱱ ᱟᱵᱚ, ᱟᱵᱚ ᱵᱷᱤᱛᱤᱨ ᱨᱮᱵᱚᱱ ᱛᱟᱯᱟᱢ ᱠᱟᱱᱟ, ᱟᱵᱚ ᱵᱷᱤᱛᱤᱨ ᱨᱮ ᱜᱚᱯᱚᱡ, ᱟᱵᱚ ᱵᱷᱤᱛᱤᱨ ᱨᱮ ᱯᱟᱨᱴᱤ ᱯᱚᱞᱤᱴᱤᱠᱥ, ᱟᱵᱚ ᱵᱷᱤᱛᱤᱨ ᱨᱮ ᱴᱚᱞᱟ ᱵᱷᱟᱜᱚᱜ ᱠᱟᱱᱟ, ᱡᱟᱦᱮᱨ ᱛᱷᱟᱱ ᱵᱷᱟᱜᱚᱜ ᱠᱟᱱᱟ᱾ ᱢᱮᱱᱠᱷᱟᱱ ᱠᱟᱹᱛᱠᱟᱹᱨ ᱞᱮᱠᱟ ᱟᱠᱚ ᱫᱚ ᱴᱟᱠᱟ ᱡᱷᱩᱞᱟᱹ ᱠᱚ ᱜᱚᱜ ᱠᱟᱣᱱᱟ᱾ ᱱᱚᱣᱟ ᱛᱤᱥ ᱵᱚᱱ ᱩᱭᱦᱟᱹᱨ ᱧᱟᱢ ᱠᱟᱜᱼᱟ? ᱵᱟᱵᱚᱱ ᱩᱭᱦᱟᱹᱨ ᱠᱟᱜᱼᱟ᱾ ᱡᱷᱚᱛᱚ ᱴᱚᱞᱟ ᱨᱮᱜᱮ ᱦᱩᱭᱩᱜ ᱠᱟᱱᱟ᱾ ᱟᱪᱪᱷᱟ, ᱚᱠᱚᱭ ᱵᱩᱡᱷᱟᱹᱣ ᱵᱚᱱᱟᱭ ᱱᱚᱣᱟ ᱠᱚ ᱢᱟᱱᱟ ᱠᱚ ᱠᱷᱟᱱ, ᱤᱱᱟᱹ ᱠᱷᱟᱱ ᱪᱷᱟᱹᱛᱤᱠ ᱫᱚ ᱵᱟᱠᱚ ᱥᱚᱫᱚᱨᱚᱜᱼᱟ? ᱚᱠᱚᱭ ᱵᱩᱡᱷᱟᱹᱣ ᱵᱚᱱᱟᱭ? ᱱᱚᱣᱟ ᱠᱚ ᱡᱩᱫᱤᱢ ᱢᱟᱱᱟᱭᱮᱫ ᱠᱚᱣᱟ ᱟᱵᱚᱨᱮᱱ ᱦᱚᱲ, ᱛᱚᱵᱮ ᱫᱚ ᱚᱱᱟ ᱠᱚᱢᱯᱞᱮᱱ ᱪᱟᱞᱟᱜᱼᱟ ᱦᱟᱸᱜ ᱪᱷᱟᱹᱛᱤᱠ ᱴᱷᱮᱡ᱾ ᱩᱱᱤ ᱢᱟ ᱦᱟᱸᱜ ᱞᱤᱝᱠ ᱛᱟᱦᱮᱸ ᱠᱚᱜ ᱛᱟᱭᱟ᱾ ᱟᱪᱪᱷᱟ, ᱞᱤᱝᱠ ᱛᱟᱦᱮᱸ ᱠᱚᱜᱼᱟ, ᱛᱚ ᱚᱸᱰᱮ ᱪᱟᱞᱟᱜ ᱠᱷᱟᱱ, ᱦᱟᱹᱱᱠᱩ ᱴᱷᱮᱡ ᱥᱮᱴᱮᱨᱮᱱ ᱠᱷᱟᱱ ᱠᱚᱢᱯᱞᱮᱱ, ᱟᱫᱚ ᱯᱟᱨᱴᱤ ᱯᱚᱞᱤᱴᱤᱠᱥ ᱠᱟᱛᱮᱫ ᱤᱱᱟᱹ ᱠᱷᱟᱱ ᱪᱷᱟᱹᱛᱤᱠ ᱫᱚ ᱵᱟᱠᱚ ᱥᱚᱫᱚᱨᱚᱜᱼᱟ ᱟᱨ ᱟᱵᱚᱨᱮᱱ ᱦᱚᱲ ᱞᱟᱜᱟᱣ ᱠᱟᱛᱮᱫ ᱜᱮᱠᱚ ᱥᱟᱵ ᱦᱚᱪᱚ ᱠᱚᱣᱟ ᱟᱨ ᱡᱮᱞ ᱨᱮᱠᱚ ᱠᱷᱟᱹᱲ ᱠᱚᱣᱟ᱾ ᱢᱟᱱᱮ ᱟᱵᱚᱨᱮᱱ ᱦᱚᱲ ᱜᱮ ᱞᱟᱜᱟᱣ ᱦᱚᱪᱚ ᱠᱟᱛᱮᱫ ᱠᱚ ᱥᱟᱵ ᱦᱚᱪᱚ ᱠᱚᱣᱟ, ᱤᱱᱟᱹ ᱯᱚᱨᱮ ᱡᱮᱞ ᱨᱮᱠᱚ ᱠᱷᱟᱹᱲ ᱠᱟᱭᱟ ᱩᱱᱤ ᱫᱚ, ᱡᱟᱦᱟᱸᱭ ᱦᱩᱨᱤᱭᱮᱜᱼᱟᱭ, ᱵᱷᱚᱠᱨᱟᱜ ᱠᱟᱱᱟᱭ᱾ ᱥᱟᱯᱳᱡᱽ ᱤᱧᱤᱧ ᱵᱷᱚᱠᱨᱟᱜ ᱠᱟᱱᱟ, ᱱᱚᱰᱮ ᱤᱧᱤᱧ ᱵᱷᱚᱠᱨᱟᱜ ᱠᱟᱱᱟ, ᱢᱤᱫᱴᱮᱱ ᱰᱤᱥᱴ ᱡᱟᱠᱟᱛ ᱨᱤᱧ, ᱰᱤᱥᱴ ᱡᱟᱠᱟᱛ ᱜᱚᱴᱟ ᱫᱟᱬᱟ ᱫᱟᱬᱟ ᱛᱤᱧ ᱵᱷᱚᱠᱨᱟᱭᱮᱱᱟ, ᱛᱚᱵᱮ ᱫᱚ ᱟᱵᱚᱨᱮᱱ ᱠᱩᱡᱤ ᱱᱮᱛᱟ ᱠᱚᱜᱮ ᱩᱱᱠᱩ ᱪᱷᱟᱹᱛᱤᱠ ᱴᱷᱮᱡ ᱠᱚ ᱠᱚᱢᱯᱞᱮᱱᱟ, ᱟᱠᱚᱨᱮᱱ ᱦᱟᱸᱜ ᱡᱟᱦᱟᱸᱭ ᱠᱚᱠᱚ ᱛᱟᱦᱮᱸ ᱠᱚᱜᱼᱟ, ᱩᱱᱠᱩ ᱟᱵᱚᱨᱮᱱ ᱦᱚᱲ ᱞᱟᱜᱟᱣ ᱠᱟᱛᱮᱫ ᱜᱮ ᱤᱧ ᱠᱚ ᱥᱟᱵ ᱦᱚᱪᱚᱧᱟ, ᱥᱟᱵ ᱦᱚᱪᱚ ᱠᱟᱛᱮᱫ ᱡᱮᱞ ᱨᱮᱠᱚ ᱢᱟᱱᱮ ᱥᱟᱢᱵᱟᱣ ᱠᱟᱹᱧᱟ᱾ ᱚᱱᱮ ᱚᱱᱠᱟ ᱠᱟᱛᱷᱟ᱾ ᱢᱟᱱᱮ ᱡᱟᱦᱟᱸᱭ ᱞᱟᱹᱭᱟᱭ ᱩᱱᱤ ᱫᱚ ᱥᱤᱫᱷᱟᱹ ᱡᱮᱞ, ᱟᱵᱚᱨᱮᱱ ᱦᱚᱲ ᱢᱟᱫᱽᱫᱷᱚᱢ ᱛᱮᱜᱮ᱾ ᱢᱮᱱᱠᱷᱟᱱ ᱚᱥᱞᱤ ᱜᱩᱱᱮᱜᱟᱨ ᱫᱚ ᱦᱟᱹᱱᱤ ᱦᱟᱸᱜ ᱪᱷᱟᱹᱛᱤᱠ ᱠᱟᱱᱟᱭ, ᱠᱤᱱᱛᱩ ᱟᱵᱚᱨᱮᱱ ᱦᱚᱲ ᱢᱟᱫᱽᱫᱷᱚᱢ ᱛᱮᱜᱮ ᱦᱟᱸᱜ ᱚᱱᱟ ᱫᱚᱠᱚ ᱠᱟᱹᱢᱤ ᱦᱚᱪᱚᱭᱟ᱾ ᱤᱱᱟᱹ ᱠᱷᱟᱱ ᱫᱚ ᱵᱟᱹᱭᱨᱤ ᱫᱚ ᱚᱠᱚᱭᱮᱢ ᱵᱷᱟᱹᱵᱤ ᱠᱮᱫᱮᱭᱟ? ᱟᱵᱚᱭᱤᱡ ᱦᱚᱲ ᱜᱮ, ᱦᱟᱹᱱᱤ ᱫᱚ ᱵᱟᱝᱟ, ᱟᱵᱚᱭᱤᱡ ᱦᱚᱲ ᱜᱮ᱾ ᱱᱩᱭ ᱠᱷᱟᱹᱛᱤᱨ ᱤᱧ ᱫᱚ ᱱᱚᱰᱮ ᱢᱤᱱᱟᱹᱧ ᱠᱟᱹᱫᱤᱧᱟ, ᱡᱮᱞ ᱨᱮ ᱢᱤᱱᱟᱹᱧ ᱠᱟᱹᱫᱤᱧᱟ᱾ ᱴᱷᱤᱠ ᱜᱮᱭᱟ, ᱚᱰᱚᱠ ᱛᱮ ᱤᱧ ᱚᱰᱚᱠ ᱞᱮᱱ ᱜᱮ, ᱟᱢ ᱡᱩᱫᱤ ᱵᱟᱞᱟᱝ ᱛᱮᱨᱟᱝ ᱠᱟᱣᱟᱫ ᱢᱮᱭᱟ, ᱛᱚᱵᱮ ᱫᱚ ᱴᱷᱤᱠᱟᱹᱭᱤᱧᱟᱹ᱾ ᱨᱟᱹᱜᱤ ᱟᱵᱚᱨᱮᱱ ᱦᱚᱲ ᱪᱮᱛᱟᱱ ᱨᱮᱜᱮ ᱚᱰᱚᱠ ᱮᱱᱟᱹᱧ, ᱟᱵᱚ ᱵᱷᱤᱛᱤᱨ ᱨᱮᱜᱮ ᱜᱚᱯᱚᱡᱚᱜᱼᱟ ᱵᱚᱱ᱾ ᱠᱤᱱᱛᱩ ᱱᱚᱣᱟ ᱞᱟᱹᱲᱦᱟᱹᱭ ᱫᱚᱭ ᱚᱠᱚᱭ ᱮᱛᱚᱦᱚᱵ ᱞᱮᱫᱼᱟ? ᱦᱟᱹᱱᱤ ᱮᱛᱚᱦᱚᱵ ᱦᱚᱪᱚ ᱞᱮᱫᱼᱟᱭ᱾ ᱩᱱᱤ ᱫᱚ ᱦᱟᱸᱜ ᱵᱟᱵᱚᱱ ᱥᱚᱫᱚᱨᱮ ᱠᱟᱱᱟ, ᱩᱱᱤ ᱫᱚ ᱵᱟᱝᱵᱚᱱ ᱴᱷᱤᱠᱟᱹᱭ ᱠᱟᱱᱟ, ᱩᱱᱤ ᱫᱚ ᱠᱟᱹᱛᱠᱟᱹᱨ ᱞᱮᱠᱟ ᱴᱟᱠᱟ ᱡᱷᱩᱞᱟᱹ ᱜᱚᱜ ᱠᱟᱛᱮ ᱮ ᱛᱟᱲᱟᱢ ᱵᱟᱲᱟᱭᱟ᱾ ᱟᱪᱪᱷᱟ, ᱪᱟᱵᱟᱭᱮᱱᱟ᱾ ᱤᱱᱟᱹ ᱯᱚᱨᱮ ᱦᱩᱭᱩᱜ ᱠᱟᱱᱟ ᱟᱵᱚᱨᱮᱱ ᱱᱮᱛᱟ ᱢᱟ ᱡᱤᱭᱚᱱᱛᱟ ᱥᱚᱵᱚ, ᱱᱚᱣᱟ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱟᱵᱚᱨᱮᱱ ᱱᱮᱛᱟ ᱢᱟ ᱡᱤᱭᱚᱱᱛᱟ ᱥᱚᱵᱚ, ᱢᱮᱱᱫᱚ ᱡᱟᱦᱟᱸ ᱞᱮᱠᱟ ᱜᱚᱡ ᱦᱚᱲ, ᱜᱚᱡ ᱦᱚᱲ ᱚᱠᱟ ᱞᱮᱠᱟ? ᱩᱱᱤ ᱫᱚ ᱡᱟᱦᱟᱱᱟᱜ ᱮᱢ ᱢᱮᱛᱟᱭ ᱨᱮᱦᱚᱸ ᱛᱷᱤᱨ ᱠᱚᱜᱼᱟᱭ, ᱪᱮᱫ ᱦᱚᱸ ᱵᱟᱭ ᱴᱷᱤᱠᱟᱹ ᱫᱟᱲᱮᱭᱟᱜᱼᱟᱭ᱾ ᱩᱱᱤ ᱫᱚ ᱰᱮᱰ ᱵᱚᱰᱤ ᱠᱟᱱᱟᱭ, ᱢᱤᱫᱴᱟᱝ ᱰᱮᱰ ᱵᱚᱰᱤ ᱠᱟᱱᱟᱭ᱾ ᱚᱱᱟᱜᱮ ᱚᱠᱟ ᱰᱮᱰ ᱵᱚᱰᱤ ᱞᱮᱠᱟ, ᱢᱟᱱᱮ ᱡᱤᱭᱚᱱᱛᱟ ᱥᱚᱵᱚ, ᱡᱤᱣᱤᱫ ᱰᱮᱰ ᱵᱚᱰᱤ ᱠᱟᱱᱟ ᱵᱚᱱ ᱟᱵᱚ ᱫᱚ, ᱢᱟᱱᱮ ᱡᱤᱣᱤᱫ ᱜᱚᱡ ᱦᱚᱲᱢᱚ᱾ ᱡᱤᱣᱤ ᱢᱟ ᱢᱮᱱᱟᱜ ᱛᱟᱵᱚᱱᱟ, ᱢᱮᱱᱠᱷᱟᱱ ᱜᱚᱡ ᱦᱚᱲᱢᱚ ᱥᱟᱞᱟᱜ ᱥᱚᱢᱟᱱ, ᱢᱟᱱᱮ ᱜᱚᱡ ᱟᱠᱟᱱ ᱞᱮᱠᱟ ᱟᱵᱚ ᱫᱚ᱾ ᱟᱵᱚ ᱫᱚ ᱵᱟᱵᱚᱱ ᱨᱚᱲ ᱫᱟᱲᱮᱭᱟᱜ ᱠᱟᱱᱟ ᱟᱨ ᱪᱮᱫ ᱦᱚᱸ ᱵᱟᱵᱚᱱ ᱪᱤᱠᱟᱹ ᱫᱟᱲᱮᱭᱟᱜ ᱠᱟᱱᱟ᱾ ᱚᱱᱟ ᱠᱷᱟᱹᱛᱤᱨ ᱟᱵᱚᱨᱮᱱ ᱦᱚᱲ ᱫᱚ ᱯᱩᱨᱟᱹ ᱵᱟᱧᱪᱟᱣ ᱢᱟ ᱢᱮᱱᱟᱜ ᱠᱚᱣᱟ, ᱢᱮᱱᱠᱷᱟᱱ ᱜᱚᱡ ᱦᱚᱲ ᱞᱮᱠᱟ ᱯᱩᱨᱟᱹ ᱛᱷᱤᱨ ᱛᱷᱟᱨ᱾ ᱡᱟᱦᱟᱸ ᱞᱮᱠᱟ ᱜᱚᱡ ᱦᱚᱲ ᱯᱩᱨᱟᱹ ᱛᱷᱤᱨ ᱛᱷᱟᱨ, ᱡᱟᱦᱟᱱᱟᱜ ᱮᱢ ᱢᱮᱛᱟᱭ ᱨᱮᱦᱚᱸ ᱪᱮᱫ ᱦᱚᱸ ᱵᱟᱭ ᱟᱸᱡᱚᱢ ᱧᱟᱢ ᱫᱟᱲᱮᱭᱟᱜᱼᱟ, ᱪᱮᱫ ᱦᱚᱸ ᱵᱟᱭ ᱨᱤᱭᱟᱠᱥᱚᱱ, ᱪᱮᱫ ᱦᱚᱸ ᱵᱟᱭ ᱮᱢᱟ᱾ ᱚᱱᱠᱟ ᱜᱮ ᱟᱵᱚᱣᱟᱜ ᱯᱚᱨᱤᱥᱛᱷᱤᱛᱤ, ᱟᱵᱚᱣᱟᱜ ᱥᱤᱪᱩᱭᱮᱥᱚᱱ ᱫᱚ ᱚᱱᱠᱟ ᱜᱮ᱾ ᱟᱵᱚᱨᱮᱱ ᱦᱚᱲ ᱫᱚ ᱡᱤᱭᱚᱱᱛᱟ ᱥᱚᱵᱚ᱾ ᱥᱟᱸᱜᱮ ᱡᱟᱹᱛᱤ ᱨᱮᱫᱚ, ᱥᱟᱹᱨᱤᱜᱮ ᱡᱟᱹᱛᱤ ᱨᱮᱫᱚ ᱯᱟᱞᱮ ᱟᱵᱚᱜᱮ ᱚᱵᱷᱟᱜᱟ ᱫᱚ᱾ ᱥᱟᱹᱨᱤᱜᱮ ᱡᱟᱹᱛᱤ ᱨᱮᱫᱚ ᱯᱟᱞᱮ, ᱥᱟᱹᱨᱤᱜᱮ ᱡᱟᱹᱛᱤ ᱨᱮᱫᱚ ᱯᱟᱞᱮ ᱟᱵᱚᱜᱮ ᱚᱵᱷᱟᱜᱟ ᱫᱚ᱾ ᱥᱟᱹᱨᱤ ᱠᱟᱛᱷᱟ᱾ ᱟᱵᱚ ᱢᱟᱱᱮ ᱟᱵᱚ ᱠᱷᱚᱡ ᱟᱨ ᱮᱴᱟᱜ ᱡᱟᱹᱛᱤ ᱧᱮᱞ ᱠᱚᱯᱮ, ᱠᱷᱟᱹᱞᱤ ᱟᱵᱚᱣᱟᱜ ᱡᱟᱹᱛᱤ ᱵᱟᱫ ᱠᱟᱛᱮ ᱮᱴᱟᱜ ᱡᱟᱹᱛᱤ ᱧᱮᱞ ᱠᱚᱯᱮ, ᱟᱵᱚ ᱩᱱᱟᱹᱜ ᱫᱚ, ᱢᱟᱱᱮ ᱟᱵᱚ ᱩᱱᱟᱹᱜ ᱫᱚ ᱵᱟᱠᱚ ᱥᱳᱥᱚᱱ ᱦᱚᱪᱚᱜ ᱠᱟᱱᱟ ᱮᱴᱟᱜ ᱠᱚ ᱠᱚᱫᱚ᱾ ᱱᱮᱛᱟᱨ ᱠᱚ ᱪᱟᱞᱟᱠ ᱤᱫᱤᱭᱮᱱᱟ, ᱪᱟᱞᱟᱠ ᱤᱫᱤ ᱠᱟᱛᱮ ᱠᱚ ᱵᱤᱨᱩᱫᱷ ᱤᱫᱤᱭᱟ, ᱢᱮᱱᱠᱷᱟᱱ ᱟᱵᱚ ᱫᱚ ᱵᱟᱝ᱾ ᱟᱵᱚᱨᱮᱱ ᱦᱚᱲ ᱫᱚ ᱱᱤᱛ ᱦᱚᱸᱠᱚ ᱥᱳᱥᱚᱱ ᱦᱚᱪᱚᱜ ᱠᱟᱱᱟ᱾ ᱟᱨ 20-25 ᱵᱚᱪᱷᱚᱨ ᱯᱚᱨᱮ ᱦᱚᱸ ᱱᱚᱣᱟ ᱠᱟᱛᱷᱟᱧ ᱞᱟᱹᱭ ᱥᱚᱫᱚᱨ ᱫᱟᱲᱮᱭᱟᱜᱼᱟ, ᱱᱤᱛᱚᱜ, ᱱᱤᱛ ᱠᱷᱚᱡ 20 ᱵᱚᱪᱷᱚᱨ ᱯᱚᱨᱮ, ᱤᱧᱟᱹᱜ ᱮᱡᱽ ᱛᱤᱥᱚᱜ ᱦᱟᱸᱜ 50 ᱵᱚᱪᱷᱚᱨ ᱜᱟᱱ ᱦᱩᱭᱩᱜᱼᱟ, ᱩᱱ ᱡᱚᱠᱷᱚᱱ ᱦᱚᱸ ᱱᱚᱣᱟ ᱠᱟᱛᱷᱟᱧ ᱞᱟᱹᱭ ᱫᱟᱲᱮᱭᱟᱜᱼᱟ, ᱱᱤᱛ ᱡᱟᱦᱟᱸ ᱞᱮᱠᱟ ᱵᱚᱱ ᱥᱳᱥᱚᱱ ᱦᱚᱪᱚᱜ ᱠᱟᱱᱟ, 50 ᱵᱚᱨᱥᱚ ᱯᱚᱨᱮ ᱦᱚᱸ ᱤᱱᱠᱟᱹ ᱜᱮᱵᱚᱱ ᱥᱳᱥᱚᱱ ᱦᱚᱪᱚᱜᱼᱟ, ᱡᱩᱫᱤ ᱜᱚᱡ ᱵᱟᱧᱪᱟᱣᱤᱧ ᱛᱟᱦᱮᱸᱭᱮᱱᱟ᱾ ᱚᱱᱟ ᱠᱟᱛᱷᱟᱧ ᱞᱟᱹᱭ ᱜᱮᱭᱟ ᱦᱟᱸᱜ, ᱪᱮᱫ ᱦᱚᱸ ᱵᱟᱭ ᱪᱮᱪᱚᱜᱼᱟ, ᱜᱮᱨᱮᱱᱴᱤ ᱚᱞ ᱠᱟᱛᱮ ᱤᱧ ᱮᱢᱟ᱾ ᱢᱟᱭᱟᱢ ᱜᱮ ᱚᱠᱚᱭᱟᱜ ᱦᱚᱸ ᱵᱟᱝ ᱞᱚᱞᱚᱜᱼᱟ᱾ ᱠᱟᱛᱷᱟ ᱫᱚ ᱦᱩᱭᱩᱜ ᱠᱟᱱᱟ, ᱢᱟᱭᱟᱢ ᱞᱚᱞᱚᱜᱼᱟ ᱛᱚᱵᱮ ᱛᱚᱢ ᱵᱤᱨᱳᱫᱟ, ᱢᱟᱭᱟᱢ ᱜᱮ ᱵᱟᱝ ᱞᱚᱞᱚᱜ᱾ ᱟᱨ ᱚᱱᱮ ᱚᱱᱠᱟ ᱠᱤᱱ ᱞᱟᱹᱭ ᱥᱚᱫᱚᱨ ᱠᱮᱜᱼᱟ, ᱡᱟᱦᱟᱸ ᱞᱮᱠᱟ ᱩᱱᱠᱤᱱ ᱜᱚᱢᱠᱮ ᱛᱟᱹᱠᱤᱱ, ᱟᱵᱚᱨᱮᱱ ᱱᱮᱛᱟ ᱜᱮ, ᱟᱵᱚᱨᱮᱱ ᱠᱩᱡᱤ ᱱᱮᱛᱟ ᱜᱮ, ᱟᱵᱚᱨᱮᱱ ᱮᱡᱮᱱᱴ ᱜᱮ᱾ ᱥᱟᱱᱛᱟᱲ ᱞᱟᱲᱠᱮ ᱢᱟᱦᱞᱮ ᱢᱩᱸᱰᱟᱹ, ᱡᱷᱚᱛᱚ ᱵᱟᱲᱜᱮ ᱨᱩᱸᱰᱟᱹ᱾ ᱟᱨ ᱪᱷᱟᱹᱛᱤᱠ ᱫᱚ ᱠᱟᱹᱛᱠᱟᱹᱨ ᱞᱮᱠᱟ ᱴᱟᱠᱟ ᱡᱷᱩᱞᱟᱹ ᱠᱚ ᱜᱚᱜ ᱠᱟᱜᱼᱟ᱾ ᱱᱚᱜᱼᱚᱭ ᱱᱚᱣᱟ ᱦᱩᱭᱩᱜ ᱠᱟᱱᱟ ᱴᱚᱞᱟ ᱯᱟᱲᱟ ᱨᱮ, ᱴᱚᱞᱟ ᱴᱚᱞᱟ ᱨᱮ ᱱᱚᱣᱟ ᱥᱤᱪᱩᱭᱮᱥᱚᱱ ᱦᱩᱭᱩᱜ ᱠᱟᱱᱟ᱾ ᱜᱚᱴᱟ ᱜᱮ ᱱᱚᱝᱠᱟ ᱜᱮ ᱪᱟᱹᱞᱩ ᱟᱠᱟᱱᱟ᱾ ᱚᱱᱟ ᱠᱷᱟᱹᱛᱤᱨ ᱛᱤᱱᱟᱹᱜ ᱫᱷᱟᱣ ᱤᱧ ᱞᱟᱹᱭ ᱠᱮᱜᱼᱟ, ᱟᱨᱦᱚᱸᱧ ᱞᱟᱹᱭᱮᱫ ᱜᱮᱭᱟ, ᱮᱵᱷᱮᱱᱚᱜ ᱛᱟᱵᱚᱱ ᱯᱮ, ᱠᱟᱹᱴᱤᱡ ᱛᱟᱞᱟᱝ ᱵᱮᱨᱮᱫ ᱯᱷᱟᱨᱪᱟ ᱠᱟᱛᱮᱫ ᱠᱚᱭᱚᱜ ᱵᱟᱲᱟᱭ ᱯᱮ, ᱫᱩᱱᱤᱭᱟᱹ ᱫᱚ ᱪᱮᱫ ᱠᱟᱱᱟ, ᱪᱮᱫ ᱪᱟᱹᱞᱩ ᱟᱠᱟᱱᱟ ᱫᱩᱱᱤᱭᱟᱹ ᱨᱮ, ᱟᱨ ᱟᱵᱚ ᱚᱠᱟ ᱞᱮᱠᱟ ᱵᱚᱱ ᱥᱳᱥᱚᱱ ᱦᱚᱪᱚᱜ ᱠᱟᱱᱟ, ᱢᱮᱱᱠᱷᱟᱱ ᱵᱟᱝ ᱵᱚᱱ ᱴᱷᱤᱠᱟᱹ ᱫᱟᱲᱮᱭᱟᱜ ᱠᱟᱱᱟ᱾ ᱟᱭᱢᱟ ᱜᱟᱱ ᱠᱟᱛᱷᱟ ᱞᱟᱹᱭ ᱨᱮᱱᱟᱜ ᱢᱮᱱᱟᱜᱼᱟ, ᱚᱠᱛᱚ ᱵᱟᱹᱧ ᱦᱟᱛᱟᱣᱟ ᱵᱟᱹᱲᱛᱤ ᱫᱚ᱾ ᱱᱚᱣᱟ ᱫᱚ ᱱᱚᱣᱟ ᱠᱚᱢᱮᱱᱴ ᱤᱫᱤ ᱠᱟᱛᱮᱫ ᱜᱮ ᱵᱷᱤᱰᱤᱭᱳᱧ ᱵᱮᱱᱟᱣᱮᱫ ᱛᱟᱦᱮᱸᱫ, ᱚᱱᱟ ᱠᱷᱟᱹᱛᱤᱨ ᱱᱚᱣᱟ ᱠᱚᱢᱮᱱᱴ ᱢᱩᱪᱟᱹᱫ ᱟᱠᱟᱱᱟ᱾ ᱱᱚᱣᱟ ᱠᱚᱢᱮᱱᱴ ᱵᱟᱨᱮᱛᱤᱧ ᱞᱟᱹᱭ ᱥᱚᱫᱚᱨᱟᱜ ᱯᱮ ᱛᱟᱵᱚᱱᱟ᱾ ᱟᱨ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾